ᱟᱫᱚ ᱱᱤᱛᱚᱜ ᱫᱚ ᱱᱟᱦᱟᱜ ᱨᱟᱱ ᱠᱚ ᱡᱚᱢ ᱵᱟᱲᱟ ᱠᱟᱛᱮᱫ ᱛᱟᱵᱚᱱ ᱤᱧᱟᱹᱜ ᱡᱟᱦᱟᱸ ᱚᱥᱩᱵᱤᱫᱷᱟᱜ ᱠᱟᱱᱟ ᱛᱟᱦᱮᱸᱫ, ᱚᱱᱟ ᱫᱚ ᱟᱨ ᱚᱥᱩᱵᱤᱫᱷᱟ ᱛᱟᱦᱮᱸ ᱠᱟᱛᱮᱫ ᱜᱮ ᱢᱟᱲᱟᱝ ᱥᱮᱫ ᱥᱮᱱ ᱦᱩᱭᱩᱜᱼᱟ ᱛᱟᱵᱚᱱ, ᱥᱟᱢᱱᱟ ᱦᱩᱭᱩᱜᱼᱟ᱾ ᱞᱟᱡ ᱢᱟ ᱚᱱᱟ ᱯᱩᱴᱷᱩᱡᱚᱜ ᱠᱟᱱ ᱞᱮᱠᱟ ᱧᱮᱞᱚᱜ ᱠᱟᱱᱟ ᱠᱚ, ᱟᱨ ᱮᱱ ᱨᱮᱦᱚᱸᱢ ᱜᱩᱯᱤᱭᱮᱫ ᱠᱚᱣᱟ᱾ ᱰᱟᱹᱝᱨᱤ ᱫᱚᱢ ᱜᱩᱯᱤ ᱠᱚ ᱠᱷᱟᱱ ᱫᱚᱠᱚ ᱟᱹᱛᱤᱧ ᱜᱮᱭᱟ᱾ ᱵᱮᱥ ᱫᱷᱟᱨᱟ ᱚᱞᱚᱜ ᱢᱮ, ᱪᱟᱹᱠᱨᱤ ᱠᱚ ᱧᱟᱢᱮ᱾ ᱦᱳᱭ, ᱪᱮᱫ ᱮᱢ ᱪᱟᱹᱠᱨᱤᱭᱟ ᱟᱢ? ᱪᱮᱫ ᱮᱢ ᱴᱟᱨᱜᱮᱴ ᱟᱠᱟᱫᱼᱟ, ᱞᱟᱹᱭ ᱢᱮᱥᱮ? OS᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱟᱹᱰᱤ ᱫᱤᱱ ᱯᱚᱨᱮ ᱤᱧ ᱦᱚᱸ ᱵᱷᱤᱰᱤᱭᱳᱧ ᱵᱮᱱᱟᱣᱮᱫᱼᱟ ᱛᱟᱵᱚᱱ, ᱟᱨ ᱠᱚᱢᱮᱱᱴ ᱠᱚᱢᱟ ᱵᱚᱦᱩᱛ ᱜᱮ ᱦᱤᱡᱩᱜ ᱠᱟᱱᱟ ᱛᱟᱦᱮᱸᱫ, "ᱫᱟᱫᱟ ᱚᱠᱟᱭᱱᱟᱢ, ᱚᱠᱟ ᱫᱚ ᱵᱟᱝᱟ, ᱵᱷᱤᱰᱤᱭᱳ ᱨᱮ ᱦᱮᱡ ᱠᱟᱛᱮᱫ ᱪᱮᱫ ᱚᱥᱩᱵᱤᱫᱷᱟ ᱨᱮ ᱢᱮᱱᱟᱢᱟ, ᱱᱤᱦᱟᱹᱛᱤ ᱵᱟᱰᱟᱭ ᱧᱚᱜ ᱦᱚᱪᱚ ᱞᱮᱢᱮ᱾" ᱟᱫᱚ ᱪᱮᱫ ᱤᱧ ᱢᱮᱛᱟ ᱯᱮᱭᱟ ᱛᱟᱵᱚᱱ, ᱤᱧ ᱦᱚᱸ ᱟᱹᱰᱤ ᱚᱥᱩᱵᱤᱫᱷᱟ ᱨᱮᱜᱤᱧ ᱛᱟᱦᱮᱸ ᱞᱮᱱᱟ, ᱚᱱᱟ ᱦᱤᱥᱟᱹᱵ ᱛᱮᱜᱮ ᱵᱷᱤᱰᱤᱭᱳ ᱦᱚᱸ ᱵᱟᱹᱧ ᱵᱮᱱᱟᱣ ᱜᱚᱫ ᱫᱟᱲᱮᱭᱟᱜ ᱠᱟᱱᱟ᱾ ᱚᱱᱟ ᱦᱤᱥᱟᱹᱵ ᱛᱮᱜᱮ ᱱᱟᱦᱟᱜ ᱴᱟᱴᱟ ᱵᱟᱡᱟᱨ ᱠᱷᱚᱱᱟᱜ ᱚᱲᱟᱜ ᱛᱮᱫᱚᱧ ᱦᱮᱡ ᱟᱠᱟᱱᱟ᱾ ᱟᱨ ᱟᱞᱮ JSA league ᱨᱮᱱᱟᱜ ᱥᱮᱠᱮᱱᱰ ᱢᱮᱪ ᱦᱚᱸ ᱛᱟᱵᱚᱱ ᱵᱟᱹᱧ ᱠᱷᱮᱞ ᱟᱠᱟᱫᱼᱟ, ᱤᱧᱟᱹᱜ ᱚᱥᱩᱵᱤᱫᱷᱟ ᱠᱷᱟᱹᱛᱤᱨ ᱛᱮᱜᱮ ᱱᱟᱦᱟᱜ᱾ ᱟᱫᱚ ᱱᱤᱛᱚᱜ ᱫᱚ ᱱᱟᱦᱟᱜ ᱨᱟᱱ ᱠᱚ ᱡᱚᱢ ᱵᱟᱲᱟ ᱠᱟᱛᱮᱫ ᱛᱟᱵᱚᱱ ᱤᱧᱟᱹᱜ ᱡᱟᱦᱟᱸ ᱚᱥᱩᱵᱤᱫᱷᱟᱜ ᱠᱟᱱᱟ ᱛᱟᱦᱮᱸᱫ, ᱚᱱᱟ ᱫᱚ ᱱᱚᱨᱢᱟᱞ ᱟᱠᱟᱱᱟ᱾ ᱟᱨ ᱚᱱᱠᱟ ᱫᱚ ᱱᱟᱦᱟᱜ ᱟᱨᱦᱚᱸ 3-4 ᱫᱤᱱ ᱜᱟᱱ ᱫᱚ ᱱᱟᱦᱟᱜ ᱨᱟᱱ ᱫᱚ ᱡᱚᱢ ᱯᱟᱲᱟᱜ ᱜᱮᱭᱟ, ᱯᱟᱠᱟᱯᱟᱠᱤ 1 ᱦᱟᱯᱛᱟ ᱫᱤᱱ ᱜᱟᱱ ᱫᱚ ᱱᱟᱦᱟᱜ ᱨᱟᱱ ᱡᱚᱢ ᱯᱟᱲᱟᱜ ᱜᱮᱭᱟ᱾ ᱟᱫᱚ ᱱᱚᱨᱢᱟᱞ ᱟᱠᱟᱱᱟ, ᱚᱱᱠᱟ ᱫᱚ ᱢᱟᱲᱟᱝ ᱚᱯᱮᱠᱷᱟ ᱫᱚ ᱴᱷᱤᱠ ᱟᱠᱟᱱᱟ᱾ ᱟᱫᱚ ᱚᱱᱮ ᱚᱱᱠᱟ ᱛᱟᱵᱚᱱ ᱦᱚᱲ ᱡᱤᱵᱚᱱ ᱨᱮ ᱪᱮᱫ ᱤᱧ ᱢᱮᱱᱟ, ᱴᱟᱴᱠᱟ ᱜᱮ ᱚᱥᱩᱵᱤᱫᱷᱟ ᱛᱤᱱᱨᱮ ᱪᱮᱫ ᱪᱤᱠᱟᱹᱜᱼᱟ ᱱᱤᱡᱮ ᱦᱚᱸ ᱵᱟᱢ ᱴᱷᱤᱠᱟᱹ ᱫᱟᱲᱮᱭᱟᱜᱼᱟ᱾ ᱟᱨ ᱩᱱᱟᱹᱜ ᱠᱮᱴᱮᱡ ᱢᱮᱴᱮᱡ ᱦᱚᱲ ᱛᱟᱵᱚᱱ ᱴᱟᱴᱠᱟᱢ ᱱᱚᱝᱠᱟᱜ ᱠᱷᱟᱱ ᱮᱱᱛᱮᱫ ᱟᱯᱮ ᱠᱚᱧ ᱞᱟᱹᱭ ᱟᱯᱮᱭᱟ, ᱯᱟᱹᱛᱭᱟᱹᱣ ᱦᱚᱸ ᱵᱟᱯᱮ ᱯᱟᱹᱛᱭᱟᱹᱣᱚᱜᱼᱟ᱾ ᱟᱫᱚ ᱚᱱᱟ ᱦᱤᱥᱟᱹᱵ ᱛᱮᱜᱮ ᱛᱟᱵᱚᱱ ᱤᱧ ᱦᱚᱸ ᱚᱲᱟᱜ ᱱᱟᱜ ᱤᱧ ᱦᱮᱡ ᱟᱠᱟᱱᱟ᱾ ᱟᱨ ᱡᱟᱦᱟᱸ ᱟᱥᱟ ᱛᱟᱦᱮᱸ ᱞᱮᱱᱟ JSA league ᱨᱮ ᱱᱟᱦᱟᱜ ᱡᱮ ᱱᱚᱣᱟ ᱫᱷᱟᱣ ᱫᱚ ᱵᱮᱥ ᱫᱷᱟᱨᱟ ᱠᱷᱮᱞ ᱦᱩᱭᱩᱜᱼᱟ ᱛᱟᱵᱚᱱ, ᱟᱨ ᱱᱚᱜᱼᱚᱭ ᱱᱚᱝᱠᱟ ᱦᱚᱲᱢᱚ ᱜᱮ ᱴᱷᱤᱠ ᱵᱟᱭ ᱛᱟᱦᱮᱱ ᱠᱷᱟᱱ ᱚᱠᱟᱨᱮ ᱵᱮᱥᱮᱢ ᱠᱷᱮᱞᱟ ᱛᱟᱵᱚᱱ᱾ ᱟᱫᱚ ᱚᱲᱟᱜ ᱦᱮᱡ ᱦᱩᱭ ᱟᱠᱟᱱᱟ, ᱟᱨ ᱜᱟᱯᱟ ᱛᱟᱵᱚᱱ ᱟᱨᱦᱚᱸ ᱟᱹᱰᱤ ᱤᱢᱯᱚᱨᱴᱮᱱᱴ ᱢᱮᱪ, ᱢᱮᱱᱫᱚ ᱱᱟᱦᱟᱜ ᱜᱟᱯᱟ 2 ᱛᱟᱹᱨᱤᱠᱷ ᱠᱟᱱᱟ ᱛᱟᱵᱚᱱ, ᱵᱩᱫᱷᱵᱟᱨ ᱱᱟᱦᱟᱜ᱾ ᱟᱨ ᱜᱟᱯᱟ ᱢᱟ ᱱᱟᱦᱟᱜ ᱴᱟᱴᱟ ᱥᱴᱤᱞ ᱥᱟᱞᱟᱜ ᱱᱟᱦᱟᱜ ᱟᱞᱮᱭᱟᱜ ᱢᱮᱪ ᱠᱷᱮᱞ ᱱᱟᱦᱟᱜ ᱢᱮᱱᱟᱜ ᱛᱟᱵᱚᱱ, ᱢᱮᱱᱫᱚ ᱱᱟᱦᱟᱜ ᱴᱮᱞᱠᱳ ᱥᱴᱮᱰᱤᱭᱟᱢ ᱨᱮᱜᱮ᱾ ᱟᱫᱚ ᱚᱱᱟ ᱢᱮᱪ ᱠᱚᱦᱚᱸ ᱧᱮᱞ ᱜᱮ ᱜᱟᱯᱟ ᱥᱮᱱ ᱫᱚ ᱱᱟᱦᱟᱜ ᱤᱧ ᱥᱮᱱᱚᱜᱼᱟ ᱛᱟᱵᱚᱱ ᱟᱞᱮ ᱴᱮᱞᱠᱳ ᱥᱴᱮᱰᱤᱭᱟᱢ, ᱢᱮᱱᱫᱚ ᱟᱞᱮᱭᱟᱜ ᱢᱮᱪ ᱠᱷᱟᱹᱛᱤᱨ ᱛᱮ ᱱᱟᱦᱟᱜ᱾ ᱟᱨ ᱵᱚᱥ ᱦᱚᱸᱭ ᱯᱷᱳᱱ ᱞᱮᱫ ᱛᱟᱦᱮᱸᱫ, ᱢᱤᱛᱟᱹᱧ ᱠᱟᱱᱟ, "ᱵᱟᱢ ᱠᱷᱮᱞ ᱨᱮᱦᱚᱸ ᱦᱮᱡ ᱨᱮᱦᱚᱸ ᱦᱤᱡᱩᱜ ᱢᱮ᱾" ᱟᱫᱚ ᱜᱟᱯᱟ ᱥᱮᱱ ᱫᱚ ᱱᱟᱦᱟᱜ ᱤᱧ ᱥᱮᱱᱚᱜ ᱠᱟᱱᱟ ᱛᱟᱵᱚᱱ᱾ ᱟᱫᱚ ᱧᱮᱞ ᱜᱮ ᱱᱟᱦᱟᱜ ᱜᱟᱯᱟ ᱢᱮᱪ ᱪᱮᱫ ᱞᱮᱠᱟᱧ ᱠᱷᱮᱞᱮᱜᱼᱟ ᱪᱮ ᱵᱟᱝ, ᱚᱱᱟ ᱥᱮᱴᱮᱨ ᱠᱟᱛᱮᱫ ᱩᱛᱟᱹᱨ ᱱᱟᱦᱟᱜ ᱵᱟᱰᱟᱭᱚᱜᱼᱟ᱾ ᱟᱨ ᱜᱟᱯᱟ ᱦᱟᱸᱜ ᱢᱮᱪ ᱜᱮ ᱱᱟᱦᱟᱜ ᱤᱢᱯᱚᱨᱴᱮᱱᱴ ᱢᱮᱪ ᱢᱟ ᱱᱟᱦᱟᱜ ᱛᱟᱵᱚᱱ᱾ ᱟᱫᱚ ᱢᱟᱲᱟᱝ ᱫᱷᱟᱣ ᱢᱟ ᱱᱟᱦᱟᱜ ᱚᱱᱮ ᱚᱱᱠᱟ ᱴᱟᱴᱟ ᱥᱴᱤᱞ ᱥᱟᱞᱟᱜ ᱵᱟᱝ ᱜᱟᱱ ᱞᱮᱱᱟ᱾ ᱟᱫᱚ ᱱᱚᱣᱟ ᱫᱷᱟᱣ ᱜᱮ ᱱᱟᱦᱟᱜ ᱪᱮᱫ ᱞᱮᱠᱟᱜ ᱠᱟᱱᱟ, ᱚᱱᱟ ᱫᱚ ᱚᱠᱛᱚ ᱜᱮ ᱱᱟᱦᱟᱜ ᱮ ᱞᱟᱹᱭᱟ ᱛᱟᱵᱚᱱ᱾ ᱟᱫᱚ ᱚᱲᱟᱜ ᱨᱮᱜᱮ ᱢᱤᱱᱟᱹᱧᱟ, ᱴᱟᱭᱤᱢ ᱥᱟᱰᱮᱱᱟ ᱱᱤᱛᱚᱜ 5ᱴᱟ ᱛᱟᱵᱚᱱ, ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ᱾ ᱟᱨ ᱟᱞᱮᱭᱟᱜ ᱵᱟᱲᱜᱮ ᱵᱟᱹᱫᱽ ᱥᱮᱫ ᱨᱮᱜᱮ ᱱᱟᱦᱟᱜ ᱢᱤᱱᱟᱹᱧᱟ ᱛᱟᱵᱚᱱ, ᱠᱷᱟᱹᱨᱟᱹᱭ ᱥᱩᱨ ᱥᱮᱫ ᱨᱮᱜᱮ ᱱᱟᱦᱟᱜ᱾ ᱟᱫᱚ ᱚᱱᱮ ᱚᱱᱠᱟ ᱛᱟᱵᱚᱱ ᱚᱥᱩᱵᱤᱫᱷᱟ ᱠᱷᱟᱹᱛᱤᱨ ᱛᱮᱜᱮ ᱤᱧ ᱦᱚᱸ ᱵᱷᱤᱰᱤᱭᱳ ᱵᱮᱱᱟᱣ ᱵᱟᱹᱧ ᱫᱟᱲᱮᱭᱟᱜ ᱠᱟᱱᱟ ᱛᱟᱦᱮᱸᱫ᱾ ᱟᱨ ᱫᱟᱜ ᱡᱟᱹᱯᱩᱫ ᱢᱟ ᱛᱟᱵᱚᱱ ᱟᱥᱟᱲ ᱫᱤᱱ ᱢᱟ ᱵᱚᱞᱚ ᱟᱠᱟᱱᱟ, ᱢᱟᱱᱮ ᱫᱟᱜ ᱡᱟᱹᱯᱩᱫ ᱜᱮᱭᱟ ᱛᱟᱵᱚᱱ᱾ ᱟᱨ ᱫᱟᱜ ᱡᱟᱹᱯᱩᱫ ᱠᱟᱛᱮᱫ ᱱᱟᱦᱟᱜ ᱯᱩᱨᱟᱹ ᱵᱟᱹᱫᱽ ᱠᱚᱨᱮ ᱫᱟᱜ ᱠᱚ ᱯᱮᱨᱮᱡ ᱟᱠᱟᱱᱟ ᱟᱞᱮ ᱥᱮᱫ ᱨᱮᱢᱟ᱾ ᱟᱨ ᱟᱯᱮ ᱥᱮᱫ ᱦᱚᱸ ᱱᱟᱦᱟᱜ ᱯᱟᱞᱮᱫ ᱱᱚᱝᱠᱟ ᱜᱮ ᱱᱟᱦᱟᱜ ᱫᱟᱜ ᱟᱠᱟᱫ ᱛᱟᱵᱚᱱ, ᱜᱚᱴᱟ ᱫᱷᱟᱨᱟ ᱜᱮ ᱫᱟᱜ ᱢᱟ ᱡᱟᱦᱟᱸᱭ ᱡᱚᱴᱟᱣ ᱠᱚᱲᱟ ᱠᱚᱧ ᱠᱩᱞᱤᱭᱮᱫ ᱠᱚ ᱠᱷᱟᱱ ᱠᱚ ᱞᱟᱹᱭᱮᱫᱼᱟ ᱛᱟᱵᱚᱱ, ᱟᱞᱮ ᱥᱮᱫ ᱦᱚᱸ ᱠᱚᱰᱨᱟ ᱜᱮ ᱫᱟᱜᱮᱜᱼᱟ᱾ ᱟᱫᱚ ᱫᱟᱜ ᱠᱷᱟᱹᱛᱤᱨ ᱛᱮ ᱛᱟᱵᱚᱱ ᱤᱧ ᱦᱚᱸ ᱱᱚᱜᱼᱚ ᱱᱚᱝᱠᱟ ᱦᱮᱭᱟᱨ ᱥᱴᱟᱭᱤᱞ ᱯᱩᱨᱟᱹᱯᱩᱨᱤᱧ ᱪᱮᱧᱡᱽ ᱩᱛᱟᱹᱨ ᱠᱟᱫᱟ ᱛᱟᱵᱚᱱ᱾ ᱢᱟᱲᱟᱝ ᱡᱟᱦᱟᱸ ᱞᱮᱠᱟ ᱫᱟᱹᱨᱭᱟᱹ ᱩᱵ ᱤᱧ ᱫᱚᱦᱚ ᱞᱮᱫᱼᱟ, ᱚᱱᱟ ᱫᱚᱧ ᱠᱟᱴᱤᱝ ᱜᱤᱰᱤ ᱠᱟᱫᱟ᱾ ᱟᱨ ᱫᱟᱹᱨᱭᱟᱹ ᱫᱷᱟᱨᱟ ᱜᱮᱭᱟ ᱛᱟᱵᱚᱱ ᱩᱵ ᱦᱚᱸ, ᱟᱨ ᱫᱟᱜ ᱠᱚᱨᱮ ᱟᱥᱟᱲ ᱫᱤᱱ ᱞᱚᱦᱚᱫ ᱠᱟᱛᱮ ᱞᱚᱜᱚᱱ ᱠᱚ ᱵᱟᱭ ᱨᱚᱦᱚᱲᱚᱜᱼᱟ, ᱟᱨᱦᱚᱸ ᱠᱷᱩᱜ ᱢᱟᱸᱫᱟ ᱠᱚ ᱧᱟᱧᱟᱢ ᱠᱷᱟᱹᱛᱤᱨ ᱛᱮ ᱱᱟᱦᱟᱜ ᱤᱧ ᱫᱚ ᱛᱟᱵᱚᱱ ᱠᱟᱹᱴᱤᱡ ᱩᱵ ᱠᱚ ᱯᱩᱨᱟᱹᱧ ᱠᱚᱢ ᱟᱠᱟᱫᱼᱟ ᱱᱟᱦᱟᱜ ᱱᱤᱛᱚᱜ ᱫᱚ᱾ ᱟᱫᱚ ᱜᱟᱯᱟ ᱢᱮᱪ ᱜᱮ ᱱᱟᱦᱟᱜ ᱥᱮᱱ ᱢᱟ ᱦᱩᱭᱩᱜ ᱠᱟᱱᱟ ᱛᱟᱵᱚᱱ ᱴᱟᱴᱟ ᱵᱟᱡᱟᱨ, ᱢᱮᱱᱫᱚ ᱱᱟᱦᱟᱜ ᱡᱟᱢᱥᱮᱫᱽᱯᱩᱨ ᱴᱮᱞᱠᱳ ᱥᱴᱮᱰᱤᱭᱟᱢ᱾ ᱟᱫᱚ ᱜᱟᱯᱟ ᱢᱮᱪ ᱜᱮ ᱱᱟᱦᱟᱜ ᱛᱟᱺᱜᱤ ᱨᱮ ᱛᱟᱦᱮᱱ ᱯᱮ, ᱪᱮᱫ ᱞᱮᱠᱟ ᱤᱧ ᱦᱚᱸᱧ ᱠᱷᱮᱞᱮᱜᱼᱟ ᱪᱮ ᱵᱟᱝᱟ, ᱟᱨ ᱪᱮᱫ ᱞᱮᱠᱟ ᱠᱟᱱᱟ ᱱᱟᱦᱟᱜ ᱢᱮᱪ, ᱚᱱᱟ ᱢᱟ ᱱᱟᱦᱟᱜ ᱵᱟᱰᱟᱭ ᱫᱟᱲᱮᱭᱟᱜ ᱠᱟᱱ ᱜᱮᱭᱟ ᱱᱟᱦᱟᱜ ᱯᱮ᱾ ᱟᱫᱚ ᱚᱱᱮ ᱚᱱᱠᱟ ᱛᱟᱵᱚᱱ ᱚᱥᱩᱵᱤᱫᱷᱟ ᱢᱟᱧ ᱞᱟᱹᱭ ᱩᱛᱟᱹᱨᱟᱫ ᱯᱮᱭᱟ, ᱟᱨ ᱫᱤᱱ ᱜᱮ ᱤᱧᱟᱹᱜ ᱚᱥᱩᱵᱤᱫᱷᱟ ᱞᱟᱹᱭ ᱞᱟᱹᱭ ᱛᱮ ᱛᱟᱵᱚᱱ ᱟᱯᱮ ᱦᱚᱸ ᱯᱟᱞᱮᱫ ᱟᱸᱡᱚᱢ ᱛᱮᱯᱮ ᱟᱹᱲᱤᱥ ᱪᱟᱵᱟᱭᱮᱱᱟ, ᱚᱱᱠᱟᱧ ᱵᱩᱡᱷᱟᱹᱣᱮᱫᱼᱟ ᱛᱟᱵᱚᱱ᱾ ᱟᱨ ᱤᱧᱟᱹᱜ ᱞᱟᱭᱤᱯᱷ ᱨᱮ ᱛᱟᱵᱚᱱ ᱚᱥᱩᱵᱤᱫᱷᱟ ᱜᱮ ᱪᱟᱹᱞᱩ ᱟᱠᱟᱱ ᱠᱷᱟᱱ ᱟᱨ ᱪᱮᱫ ᱤᱧ ᱞᱟᱹᱭ ᱟᱯᱮᱭᱟ᱾ ᱟᱨ ᱢᱚᱱᱮ ᱛᱮᱢᱟ ᱤᱧ ᱦᱚᱸ ᱟᱹᱰᱤ ᱫᱩᱠ ᱠᱟᱹᱦᱤᱥ ᱢᱟᱧ ᱵᱩᱡᱷᱟᱹᱣᱮᱫ ᱜᱮᱭᱟ, ᱟᱨ ᱚᱥᱩᱵᱤᱫᱷᱟ ᱦᱮᱡ ᱩᱛᱟᱹᱨᱚᱜ ᱠᱟᱱᱟ ᱛᱟᱵᱚᱱ᱾ ᱟᱨ ᱤᱧ ᱦᱚᱸ ᱵᱟᱰᱟᱭ ᱠᱟᱛᱮᱫ ᱦᱚᱸ ᱵᱟᱹᱧ ᱟᱹᱜᱩᱭᱮᱫᱼᱟ ᱡᱮ ᱚᱥᱩᱵᱤᱫᱷᱟ ᱦᱤᱡᱩᱜ ᱢᱟ, ᱦᱤᱡᱩᱜ ᱢᱟ ᱛᱟᱵᱚᱱ, ᱟᱨ ᱦᱮᱡ ᱩᱛᱟᱹᱨᱚᱜ ᱠᱷᱟᱱ ᱟᱨᱮᱢ ᱪᱤᱠᱟᱹᱭᱟ? ᱟᱫᱚ ᱤᱧᱟᱹᱜ ᱞᱟᱭᱤᱯᱷ ᱨᱮᱫᱚ ᱡᱟᱦᱟᱸᱧ ᱴᱷᱤᱠᱟᱹᱭᱮᱫᱼᱟ ᱛᱟᱵᱚᱱ, ᱚᱥᱩᱵᱤᱫᱷᱟ ᱫᱚ ᱛᱟᱦᱮᱱ ᱜᱮᱭᱟ᱾ ᱟᱨ ᱚᱥᱩᱵᱤᱫᱷᱟ ᱛᱟᱦᱮᱸ ᱠᱟᱛᱮᱫ ᱜᱮ ᱢᱟᱲᱟᱝ ᱥᱮᱫ ᱥᱮᱱ ᱦᱩᱭᱩᱜᱼᱟ ᱛᱟᱵᱚᱱ, ᱥᱟᱢᱱᱟ ᱦᱩᱭᱩᱜᱼᱟ, ᱵᱟᱠᱷᱟᱱ ᱫᱚ ᱵᱟᱭ ᱜᱟᱱᱚᱜᱼᱟ᱾ ᱟᱨ ᱚᱠᱚᱭᱟᱜ ᱞᱟᱭᱤᱯᱷ ᱨᱮᱪᱚᱝ ᱥᱩᱠ ᱟᱨ ᱥᱩᱠ ᱜᱮ, ᱚᱠᱚᱭᱟᱜ ᱞᱟᱭᱤᱯᱷ ᱨᱮᱪᱚᱝ ᱫᱩᱠ ᱟᱨ ᱫᱩᱠ ᱜᱮ᱾ ᱟᱨ ᱤᱧᱟᱹᱜ ᱞᱟᱭᱤᱯᱷ ᱨᱮᱢᱟ ᱚᱱᱮ ᱚᱱᱠᱟ ᱛᱟᱵᱚᱱ ᱫᱤᱱ ᱫᱷᱟᱨᱟ ᱜᱮ ᱚᱥᱩᱵᱤᱫᱷᱟ, ᱚᱥᱩᱵᱤᱫᱷᱟ ᱜᱤᱧ ᱞᱟᱹᱭ ᱟᱯᱮᱭᱟ ᱛᱟᱵᱚᱱ᱾ ᱱᱤᱛᱚᱜ ᱠᱷᱚᱱᱟᱜ ᱫᱚ ᱵᱟᱝᱟ, ᱟᱹᱰᱤ ᱥᱮᱫᱟᱭ ᱠᱷᱚᱱᱟᱜ ᱜᱮ ᱛᱟᱵᱚᱱ᱾ ᱟᱨ ᱛᱤᱱ ᱡᱚᱦᱚᱜ ᱠᱷᱚᱱᱟᱜ ᱤᱧ ᱵᱷᱤᱰᱤᱭᱳ ᱦᱚᱸ ᱵᱟᱹᱧ ᱵᱮᱱᱟᱣᱮᱫ ᱛᱟᱦᱮᱸᱫ, ᱩᱱ ᱡᱚᱠᱷᱟᱜ ᱠᱷᱚᱱᱟᱜ ᱦᱚᱸ ᱤᱧᱟᱹᱜ ᱫᱚ ᱚᱥᱩᱵᱤᱫᱷᱟ ᱫᱚ ᱛᱤᱧ ᱛᱟᱦᱮᱸ ᱟᱠᱟᱱ ᱜᱮᱭᱟ, ᱟᱨ ᱱᱤᱛᱚᱜ ᱦᱚᱸ ᱢᱮᱱᱟᱜ ᱜᱮᱭᱟ ᱛᱟᱵᱚᱱ᱾ ᱟᱫᱚ ᱚᱱᱮ ᱚᱱᱠᱟ ᱚᱥᱩᱵᱤᱫᱷᱟ, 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 ᱟᱨ ᱞᱟᱹᱭ ᱩᱛᱟᱹᱨ ᱟᱯᱮ ᱠᱟᱹᱱᱟᱹᱧ ᱛᱟᱵᱚᱱ᱾ ᱟᱨ ᱟᱹᱲᱤᱥ ᱯᱮ ᱵᱩᱡᱷᱟᱹᱣ ᱨᱮᱦᱚᱸ ᱟᱨ ᱪᱮᱫ ᱤᱧ ᱢᱮᱱᱟ ᱛᱟᱵᱚᱱ, ᱟᱨ ᱠᱚᱨᱚᱢ ᱠᱚᱯᱟᱞ ᱨᱮᱜᱮ ᱯᱟᱞᱮ ᱱᱚᱝᱠᱟ ᱤᱧᱟᱹᱜ ᱚᱞ ᱟᱠᱟᱱᱟ᱾ ᱟᱨ ᱪᱮᱫ ᱤᱧ ᱢᱮᱱᱟ, ᱡᱟᱹᱥᱛᱤ ᱡᱟᱦᱟᱱᱟᱜ ᱤᱭᱟᱹ ᱠᱟᱛᱮᱫ ᱦᱚᱸ ᱵᱟᱭ ᱜᱟᱱᱚᱜ ᱠᱟᱱᱟ᱾ ᱟᱫᱚ ᱱᱚᱜᱼᱚ ᱱᱚᱝᱠᱟ ᱚᱥᱩᱵᱤᱫᱷᱟ ᱛᱟᱦᱮᱸ ᱠᱟᱛᱮᱫ ᱜᱮ ᱥᱟᱢᱱᱟ ᱦᱩᱭᱩᱜᱼᱟ ᱟᱨ ᱢᱟᱲᱟᱝ ᱥᱮᱫ ᱥᱮᱱ ᱦᱩᱭᱩᱜᱼᱟ ᱛᱟᱵᱚᱱ᱾ ᱟᱨ ᱱᱚᱝᱠᱟᱱ ᱜᱮᱭᱟ ᱡᱤᱵᱚᱱ ᱫᱚ ᱛᱟᱵᱚᱱ, ᱟᱨ ᱪᱮᱫ ᱤᱧ ᱢᱮᱱᱟ᱾ ᱟᱫᱚ ᱴᱷᱤᱠ ᱜᱮᱭᱟ, ᱟᱨ ᱤᱧ ᱦᱚᱸ ᱱᱟᱦᱟᱜ ᱱᱤᱛᱚᱜ ᱫᱚ ᱟᱞᱮ ᱟᱹᱛᱩ ᱜᱚᱰᱟ ᱥᱮᱫ ᱜᱮ ᱠᱤᱪᱷᱤ ᱮᱭᱥᱮ ᱫᱟᱬᱟ ᱵᱟᱲᱟᱧ ᱥᱮᱱ ᱧᱚᱜᱚᱜᱼᱟ᱾ ᱪᱮᱫ ᱞᱮᱠᱟ ᱛᱤᱱᱟᱹᱜ ᱜᱟᱱ ᱠᱚᱲᱟ ᱠᱚᱠᱚ ᱦᱮᱡ ᱟᱠᱟᱱᱟ, ᱯᱨᱮᱠᱴᱤᱥ ᱠᱚ ᱱᱟᱦᱟᱜ ᱛᱟᱵᱚᱱ, ᱴᱟᱭᱤᱢ ᱱᱟᱦᱟᱜ 9:30 ᱵᱟᱡᱮ᱾ ᱟᱨ ᱟᱹᱭᱩᱵᱚᱜ ᱠᱟᱱ ᱨᱮᱦᱚᱸ ᱟᱭᱳ ᱰᱟᱹᱝᱨᱤ ᱜᱩᱯᱤ ᱪᱷᱩᱴᱟᱹᱣ ᱠᱟᱱ ᱜᱮᱭᱟ᱾ ᱵᱟᱠᱚ ᱵᱤᱭ ᱟᱠᱟᱱᱟ ᱪᱮ ᱪᱮᱫ? ᱞᱟᱡ ᱢᱟ ᱚᱱᱟ ᱯᱩᱴᱷᱩᱡᱚᱜ ᱠᱟᱱ ᱞᱮᱠᱟ ᱧᱮᱞᱚᱜ ᱠᱟᱱᱟ ᱠᱚ, ᱟᱨ ᱮᱱ ᱨᱮᱦᱚᱸᱢ ᱜᱩᱯᱤᱭᱮᱫ ᱠᱚᱣᱟ᱾ ᱰᱟᱹᱝᱨᱤ ᱫᱚᱢ ᱜᱩᱯᱤ ᱠᱚ ᱠᱷᱟᱱ ᱫᱚᱠᱚ ᱟᱹᱛᱤᱧ ᱜᱮᱭᱟ᱾ ᱫᱮᱞᱟ ᱠᱷᱟᱹᱲ ᱩᱛᱟᱹᱨ ᱠᱚᱢᱮ, ᱟᱹᱭᱩᱵ ᱦᱚᱸ ᱟᱹᱭᱩᱵᱚᱜ ᱠᱟᱱᱟ᱾ ᱟᱨ ᱪᱟᱨᱴᱤ ᱱᱟᱦᱟᱜ ᱠᱚ ᱛᱟᱞᱮ ᱰᱟᱹᱝᱨᱤ ᱢᱟᱧ ᱫᱮᱠᱷᱟᱣ ᱟᱠᱟᱫ ᱯᱮ ᱜᱮᱭᱟ᱾ ᱟᱨ ᱮᱱᱟᱝ ᱫᱚ ᱛᱟᱵᱚᱱ ᱢᱩᱞᱤᱭᱟᱹ ᱧᱚᱜ ᱞᱮᱫ ᱠᱚᱣᱟᱞᱮ ᱛᱟᱦᱮᱸᱫ, ᱮᱱᱠᱷᱟᱱ ᱫᱚ ᱰᱟᱹᱝᱨᱤ ᱮᱱᱟᱝ ᱟᱭᱳ ᱵᱟᱭ ᱟᱲᱟᱜ ᱞᱮᱫ ᱠᱚᱣᱟ, ᱚᱱᱟ ᱠᱷᱟᱹᱛᱤᱨ ᱛᱮ ᱱᱟᱦᱟᱜ ᱟᱹᱭᱩᱵ ᱟᱹᱭᱩᱵ ᱫᱷᱟᱨᱟ ᱟᱲᱟᱜ ᱟᱠᱟᱫ ᱠᱚᱣᱟ ᱱᱟᱦᱟᱜ᱾ ᱚᱱᱟ ᱦᱤᱥᱟᱹᱵ ᱛᱮ ᱛᱮᱦᱮᱧ ᱫᱚ ᱞᱮᱴ ᱨᱮ ᱠᱷᱟᱹᱲᱮᱫ ᱠᱚᱣᱟ᱾ ᱵᱟᱪᱤᱭᱳ? ᱪᱤᱱᱦᱟᱹᱧᱟ ᱪᱮ ᱠᱚ ᱵᱟᱝ ᱰᱟᱹᱝᱨᱤ, ᱵᱟᱠᱷᱟᱱ ᱠᱚ ᱨᱚᱜ ᱞᱮᱯᱲᱟᱧᱟ᱾ ᱵᱟᱠᱚ ᱨᱚᱨᱚᱜᱼᱟ, ᱟᱹᱰᱤ ᱥᱟᱹᱵᱩᱫ ᱰᱟᱹᱝᱨᱤ ᱠᱟᱱᱟ ᱠᱚ᱾ ᱟᱨ ᱤᱭᱟᱹ ᱫᱚ, ᱫᱟᱠᱟ ᱠᱚᱫᱚᱢ ᱡᱚᱢ ᱟᱠᱟᱫ ᱛᱚ? ᱢᱟᱡᱟᱱ ᱫᱟᱠᱟ? ᱢᱟᱡᱟᱱ ᱫᱟᱠᱟ ᱡᱚᱢ ᱠᱟᱛᱮ ᱦᱮᱡ ᱟᱠᱟᱱᱟ᱾ ᱡᱚᱢ ᱠᱟᱛᱮ ᱦᱮᱡ ᱟᱠᱟᱱᱟ᱾ ᱥᱤᱵᱤᱞ ᱜᱮ᱾ ᱞᱮᱲᱮᱢ ᱞᱮᱲᱮᱢ᱾ ᱟᱨ ᱦᱟᱹᱱᱤ ᱫᱚ? ᱦᱤᱡᱩᱜ ᱱᱟ? ᱵᱟᱵᱟ ᱟᱹᱜᱩ ᱛᱚᱨᱟᱭᱟ᱾ ᱟᱫᱚ ᱢᱤᱫ ᱫᱷᱟᱣ ᱛᱮᱞᱟᱝ ᱤᱫᱤ ᱛᱚᱨᱟᱭᱟ᱾ ᱩᱱᱤ ᱫᱚ ᱦᱤᱡᱩᱜ ᱠᱟᱱ ᱵᱟᱵᱟ, ᱩᱱᱤ᱾ ᱚ, ᱦᱟᱹᱱᱤ ᱛᱟᱨᱟᱝ ᱵᱟᱵᱟ ᱦᱤᱡᱩᱜ ᱠᱟᱱᱟ᱾ ᱩᱱᱤ ᱜᱮ ᱛᱟᱺᱜᱤ ᱞᱮᱫᱮᱭᱟ, ᱚᱱᱟ ᱠᱷᱟᱹᱛᱤᱨ ᱚᱱᱠᱟᱭ᱾ ᱚ ᱦᱚᱸ᱾ ᱟᱨ ᱯᱩᱨᱟᱹᱯᱩᱨᱤ ᱛᱚᱞ ᱠᱚᱢᱯᱞᱤᱴ ᱦᱚᱸ ᱪᱟᱵᱟᱭᱮᱱᱟ᱾ ᱭᱳ, ᱢᱟᱹᱲᱤ ᱫᱟᱜ ᱠᱚᱢ ᱮᱢ ᱧᱚᱜ ᱟᱠᱚ ᱠᱟᱱᱟ ᱪᱮ ᱪᱮᱫ? ᱢᱮᱨᱟ ᱠᱚ᱾ ᱚᱱᱟ ᱛᱮᱜᱮ ᱱᱚᱝᱠᱟ ᱰᱟᱹᱝᱨᱤ ᱫᱚᱠᱚ ᱵᱚᱠᱮᱲᱚᱜ ᱠᱟᱱᱟ᱾ ᱢᱟᱲᱟᱝ ᱫᱚ ᱯᱩᱨᱟᱹ ᱢᱚᱨᱟ ᱢᱚᱨᱟ ᱠᱤᱱ ᱛᱟᱦᱮᱸ ᱞᱮᱱᱟ ᱱᱩᱠᱤᱱ ᱰᱟᱝᱨᱟ ᱛᱟᱵᱚᱱ ᱟᱞᱮ ᱨᱮᱱ᱾ ᱟᱨ ᱱᱤᱛᱚᱜ ᱧᱮᱞ ᱠᱤᱱ ᱯᱮ ᱪᱮᱫ ᱞᱮᱠᱟ ᱠᱤᱱ ᱢᱚᱴᱟ ᱟᱠᱟᱱᱟ᱾ ᱟᱨ ᱛᱟᱵᱚᱱ ᱱᱚᱣᱟ ᱦᱚᱭ ᱫᱟᱜ ᱡᱟᱹᱯᱩᱫ ᱨᱮ ᱱᱚᱣᱟ ᱩᱞ ᱫᱟᱨᱮ ᱛᱟᱞᱮ ᱯᱩᱨᱟᱹᱭ ᱛᱷᱟᱰᱜᱟ ᱩᱛᱟᱹᱨ ᱠᱟᱫᱟ᱾ ᱢᱟᱲᱟᱝ ᱵᱷᱤᱰᱤᱭᱳ ᱠᱚᱨᱮ ᱦᱚᱸᱧ ᱫᱮᱠᱷᱟᱣ ᱟᱠᱟᱫ ᱯᱮᱜᱮᱭᱟ ᱛᱟᱵᱚᱱ᱾ ᱟᱨ ᱦᱚᱞᱟ ᱵᱟᱝ ᱢᱟᱫᱷᱮᱨ ᱦᱤᱞᱳᱜ ᱛᱟᱵᱚᱱ ᱨᱟᱹᱯᱩᱫ ᱮᱱᱟ ᱟᱨ ᱫᱚᱲᱦᱟ ᱱᱟᱦᱟᱜ ᱱᱮᱜᱼᱮ ᱱᱮᱰᱮ᱾ ᱱᱮᱜᱼᱮ ᱱᱮᱰᱮ ᱨᱟᱹᱯᱩᱫ ᱮᱱᱟ ᱛᱟᱵᱚᱱ᱾ ᱦᱚᱞᱟ ᱵᱟᱝ ᱢᱟᱫᱷᱮᱨ ᱦᱤᱞᱳᱜ ᱫᱚ ᱵᱟᱝ, ᱚᱱᱟ ᱢᱟᱲᱟᱝ ᱦᱤᱞᱳᱜ ᱛᱟᱵᱚᱱ᱾ ᱟᱨ ᱢᱟᱲᱟᱝ ᱦᱚᱭ ᱫᱟᱜ ᱡᱟᱹᱯᱩᱫ ᱨᱮᱢᱟ ᱦᱟᱱᱟ ᱪᱮᱛᱟᱱ ᱥᱮᱫ ᱱᱟᱦᱟᱜ ᱨᱟᱹᱯᱩᱫ ᱮᱱᱟ ᱛᱟᱵᱚᱱ, ᱚᱱᱟ ᱢᱟ ᱵᱷᱤᱰᱤᱭᱳᱧ ᱵᱮᱱᱟᱣ ᱟᱠᱟᱫ ᱫᱮ, ᱧᱮᱞ ᱟᱠᱟᱫ ᱜᱮᱭᱟ ᱯᱮ᱾ ᱟᱨ ᱱᱚᱣᱟ ᱥᱤᱵᱤᱞ ᱦᱮᱲᱮᱢ ᱩᱞ ᱫᱚ ᱛᱟᱵᱚᱱ ᱟᱨ ᱦᱤᱡᱩᱜ ᱥᱮᱨᱢᱟ ᱠᱷᱚᱱᱟᱜ ᱫᱚᱞᱮ ᱡᱚᱢ ᱱᱟᱹᱢᱟᱹᱭᱚᱜᱼᱟ ᱪᱮ ᱵᱟᱝ, ᱮᱱᱛᱮ ᱱᱚᱣᱟ ᱦᱚᱸ ᱨᱟᱹᱯᱩᱫ ᱛᱮᱜᱮ ᱴᱷᱟᱲᱜᱟ ᱪᱟᱵᱟᱭᱮᱱᱟ ᱛᱟᱵᱚᱱ᱾ ᱟᱫᱚ ᱚᱱᱮ ᱚᱱᱠᱟ ᱛᱟᱵᱚᱱ ᱩᱞ ᱫᱟᱨᱮ ᱠᱚᱦᱚᱸ ᱨᱟᱹᱯᱩᱫ, ᱚᱲᱟᱜ ᱠᱚᱦᱚᱸ ᱨᱟᱹᱯᱩᱫ ᱱᱮᱥ ᱫᱚ᱾ ᱭᱳ, ᱡᱤᱞ ᱠᱚ ᱵᱟᱹᱧ ᱡᱚᱢᱮᱫ ᱛᱮ ᱪᱤᱧ ᱰᱮᱢᱮᱡᱚᱜ ᱠᱟᱱᱟ ᱤᱧ ᱫᱚ᱾ ᱡᱤᱞ ᱠᱚ ᱡᱚᱢ ᱦᱩᱭᱩᱜᱼᱟ, ᱢᱤᱫᱴᱟᱜ ᱥᱤᱢ ᱵᱚ ᱜᱚᱡᱮᱭᱟ᱾ ᱱᱩᱭ ᱫᱚ ᱛᱩᱯᱩᱫ ᱥᱤᱢ ᱥᱟᱺᱰᱤ ᱠᱟᱱᱟᱭ ᱥᱮ ᱪᱮᱫ ᱱᱩᱭ? ᱟᱫᱚ ᱛᱩᱯᱩᱫ ᱠᱚᱢᱟ ᱟᱞᱮ ᱢᱟ ᱵᱟᱞᱮ ᱛᱩᱯᱩᱫ ᱠᱚᱣᱟ ᱛᱟᱵᱚᱱ᱾ ᱱᱩᱭ ᱫᱚ ᱛᱩᱯᱩᱫ ᱮ ᱠᱷᱟᱱ ᱫᱚ ᱯᱩᱨᱟᱹ ᱫᱟᱲᱮ ᱩᱛᱟᱹᱨᱚᱜ ᱜᱮᱭᱟ ᱯᱟᱞᱮ᱾ ᱵᱟᱪᱚ? ᱫᱟᱲᱮ ᱩᱛᱟᱹᱨᱚᱜ ᱜᱮᱭᱟ ᱪᱮ ᱵᱚ? ᱟᱹᱠᱷᱨᱤᱧᱟ ᱵᱚ? ᱟᱪᱪᱷᱟ, ᱟᱫᱚ ᱚᱠᱚᱭ ᱵᱚ ᱡᱚᱢᱮᱭᱟ? ᱤᱧᱟᱹᱜ ᱯᱟᱹᱪᱷᱞᱟᱹ ᱥᱮᱫ ᱱᱩᱭ? ᱨᱟᱱ ᱡᱚᱢ ᱵᱷᱳᱨ ᱢᱟ ᱤᱭᱟᱹ ᱡᱤᱞ ᱡᱚᱢ ᱠᱚᱠᱚ ᱢᱟᱱᱟ ᱧᱚᱜ ᱟᱠᱟᱫᱤᱧᱟ᱾ ᱟᱫᱚ ᱫᱮᱥᱤ ᱥᱤᱢ ᱡᱤᱞ ᱫᱚ ᱜᱟᱱᱚᱜ ᱜᱮᱭᱟ ᱯᱟᱞᱮᱱ᱾ ᱵᱚᱭᱞᱚᱨ ᱦᱟᱹᱠᱩ ᱠᱚᱢᱟ ᱛᱟᱵᱚᱱ ᱱᱤᱛᱚᱜ ᱢᱟ ᱱᱟᱦᱟᱜ ᱟᱨ ᱵᱟᱹᱧ ᱡᱚᱢ ᱠᱚᱣᱟ ᱛᱟᱵᱚᱱ, ᱚᱱᱟ ᱠᱚ ᱱᱟᱦᱟᱜ᱾ ᱛᱮᱦᱮᱧ ᱜᱮᱵᱚ ᱡᱚᱢᱮᱭᱟ ᱵᱟᱪᱮ, ᱟᱨ ᱜᱟᱯᱟ ᱱᱟᱦᱟᱜ ᱤᱧ ᱨᱩᱣᱟᱹᱲ ᱠᱟᱱ ᱫᱚ᱾ ᱟᱨ ᱟᱞᱮ ᱟᱹᱛᱩ ᱜᱚᱰᱟ ᱦᱚᱸ ᱛᱟᱵᱚᱱ ᱟᱹᱰᱤ ᱞᱟᱥᱴ ᱴᱟᱭᱤᱢ ᱨᱮ ᱥᱮᱴᱮᱨ ᱦᱩᱭᱱᱟ᱾ ᱟᱨ ᱮᱭᱥᱮ ᱜᱮ ᱱᱟᱦᱟᱜ ᱫᱟᱬᱟ ᱵᱟᱲᱟ ᱧᱮᱧᱮᱞ ᱞᱮᱠᱟ᱾ ᱟᱨ ᱛᱮᱦᱮᱧ ᱫᱚ ᱠᱚᱲᱟ ᱠᱚᱲᱟ ᱠᱚ ᱦᱮᱡ ᱟᱠᱟᱱᱟ ᱛᱟᱵᱚᱱ, ᱯᱩᱨᱟᱹ ᱯᱷᱩᱞ ᱜᱚᱰᱟ ᱩᱛᱟᱹᱨ ᱠᱚ ᱮᱱᱮᱡ ᱠᱟᱱᱟ᱾ ᱢᱟᱱᱮ ᱢᱩᱡ ᱵᱷᱩᱠᱩ ᱞᱮᱠᱟ ᱯᱩᱨᱟᱹ ᱚᱰᱚᱠ ᱯᱷᱩᱨᱪᱟᱹ ᱞᱮᱠᱟ ᱠᱚ ᱚᱰᱚᱠ ᱟᱠᱟᱱᱟ ᱛᱟᱵᱚᱱ᱾ ᱨᱟᱹᱥᱠᱟᱹ ᱫᱷᱟᱨᱟ ᱦᱚᱸ ᱵᱩᱡᱷᱟᱹᱣ ᱮᱱᱟ ᱠᱚᱲᱟ ᱠᱚ ᱧᱮᱞᱛᱮ ᱛᱟᱵᱚᱱ᱾ ᱵᱟᱠᱷᱟᱱ ᱚᱱᱠᱟ ᱢᱟᱱᱮ ᱢᱤᱢᱤᱫ ᱫᱤᱱ ᱚᱱᱠᱟ ᱜᱚᱰᱟ ᱠᱷᱟᱹᱞᱤ ᱵᱩᱡᱷᱟᱹᱜᱼᱟ ᱪᱮ, ᱢᱟᱱᱮ ᱢᱤᱫᱴᱟᱜ ᱦᱚᱲ ᱦᱚᱸ ᱵᱟᱢ ᱧᱟᱢ ᱠᱚᱣᱟ᱾ ᱟᱫᱚ ᱛᱮᱦᱮᱧ ᱠᱚ ᱦᱮᱡ ᱟᱠᱟᱱᱟ ᱟᱹᱰᱤ ᱥᱟᱸᱜᱮ, ᱯᱟᱠᱟᱯᱟᱠᱤ 30-40 ᱡᱚᱱ ᱠᱷᱚᱱᱟᱜ ᱫᱚ ᱟᱨᱦᱚᱸ ᱠᱚ ᱮᱵᱚᱵ ᱜᱚᱫᱚᱜᱼᱟ ᱱᱟᱦᱟᱜ ᱛᱟᱵᱚᱱ᱾ ᱟᱫᱚ ᱞᱟᱹᱴᱩ ᱦᱚᱸ ᱞᱟᱹᱴᱩ ᱜᱚᱰᱟ ᱠᱟᱱᱟ ᱪᱮ ᱛᱟᱵᱚᱱ, ᱚᱱᱠᱟ ᱵᱟᱠᱚ ᱴᱷᱤᱠᱟᱹᱜ ᱠᱟᱱᱟ ᱵᱷᱤᱰᱤᱭᱳ ᱨᱮᱫᱚ ᱛᱟᱵᱚᱱ᱾ ᱵᱟᱹᱪᱩ ᱜᱤᱫᱽᱨᱟᱹ, ᱟᱯᱮ ᱵᱟᱯᱮ ᱮᱱᱮᱡ ᱠᱟᱱᱟ? ᱵᱚᱞ ᱵᱟᱢ ᱠᱤᱨᱤᱧ ᱟᱞᱮ ᱠᱟᱱᱟ᱾ ᱵᱚᱞ? ᱦᱳᱭ᱾ ᱵᱟᱯᱮ ᱢᱤᱛᱟᱹᱧ ᱠᱟᱱᱟ? ᱜᱟᱯᱟ ᱠᱤᱨᱤᱧ ᱠᱟᱛᱮ ᱟᱹᱜᱩ ᱟᱞᱮ ᱢᱮ᱾ ᱜᱟᱯᱟ ᱠᱤᱨᱤᱧ ᱠᱟᱛᱮ ᱟᱹᱜᱩ ᱟᱯᱮᱭᱟ ᱟᱨ ᱯᱮ ᱮᱱᱮᱡᱼᱟ ᱛᱚ? ᱦᱮᱸ᱾ ᱟᱨ ᱵᱟᱯᱮ ᱮᱱᱮᱡ ᱠᱷᱟᱱ ᱠᱚᱭ ᱨᱩᱣᱟᱹᱲ ᱯᱮᱭᱟᱹᱧ ᱵᱚᱞ? ᱦᱮᱸ᱾ ᱟᱪᱪᱷᱟ, ᱴᱷᱤᱠ ᱜᱮᱭᱟ, ᱠᱤᱨᱤᱧ ᱟᱯᱮᱭᱟ ᱱᱟᱦᱟᱜ, ᱦᱳᱭ ᱪᱮ? ᱟᱨ ᱱᱩᱭ ᱛᱟᱨᱟ ᱱᱟᱦᱟᱜ ᱵᱚᱠᱚᱧ ᱠᱷᱚᱱᱟᱜ, ᱩᱱᱤ ᱵᱚᱠᱚᱧ ᱵᱚᱠᱚᱧ ᱢᱮᱱᱫᱚ ᱵᱤᱜᱽᱱᱮᱥᱢᱮᱱ, ᱡᱟᱦᱟᱸᱧ ᱵᱚᱠᱚᱧᱟᱭ, ᱩᱱᱤ ᱠᱷᱚᱱᱟᱜ ᱦᱩᱰᱤᱧ ᱵᱚᱭᱦᱟ ᱠᱟᱱᱟᱭ, ᱯᱩᱨᱟᱹ ᱢᱤᱫ ᱞᱟᱡ ᱵᱚᱭᱦᱟ ᱠᱟᱱᱟᱭ᱾ ᱟᱨ ᱱᱩᱭ ᱦᱚᱸ ᱯᱩᱨᱟᱹ ᱢᱚᱴᱟᱭᱮᱱᱟᱭ᱾ ᱪᱮᱫ ᱠᱚ ᱛᱟᱞᱟᱢ ᱡᱚᱢᱮᱫ ᱱᱚᱝᱠᱟᱢ ᱢᱚᱴᱟᱜ ᱠᱟᱱᱟ? ᱫᱟᱠᱟ ᱜᱮ᱾ ᱫᱟᱠᱟ ᱜᱮ᱾ ᱟᱨ ᱛᱟᱞᱟᱝ ᱟᱹᱰᱤ ᱫᱤᱱᱟᱜ ᱵᱷᱤᱰᱤᱭᱳ ᱨᱮᱢ ᱢᱮᱱ ᱟᱠᱟᱫᱼᱟ, ᱠᱨᱤᱥᱴᱤᱭᱟᱱ ᱨᱳᱱᱟᱞᱰᱳᱧ ᱵᱮᱱᱟᱜᱼᱟ᱾ ᱟᱨ ᱱᱚᱜᱼᱚᱭ ᱱᱚᱝᱠᱟ ᱛᱟᱞᱟᱝ ᱟᱢ ᱪᱤᱞᱤᱢ ᱵᱮᱱᱟᱜ ᱠᱟᱱᱟ, ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱱᱚᱝᱠᱟ ᱢᱚᱴᱟᱜ ᱠᱷᱟᱱ ᱴᱟᱭᱤᱢ ᱜᱮ ᱵᱟᱭ ᱧᱟᱢᱚᱜ ᱠᱟᱱᱟ᱾ ᱴᱟᱭᱤᱢ ᱵᱟᱭ ᱧᱟᱢᱚᱜ ᱠᱟᱱᱟ᱾ ᱯᱩᱨᱟᱹ ᱚᱞᱚᱜ ᱨᱮ ᱟᱢ ᱫᱚ ᱵᱤᱡᱤ ᱢᱮᱱᱟᱢᱟ ᱯᱟᱪᱮ? ᱚᱞᱚᱜ ᱪᱮ ᱪᱮᱫ ᱮᱢ ᱪᱤᱠᱟᱹᱭᱟ? ᱦᱳᱭ, ᱚᱞᱚᱜ᱾ ᱚᱞᱚᱜ ᱠᱟᱱᱟᱢ᱾ ᱟᱢ ᱫᱚ ᱪᱟᱹᱠᱨᱤᱭᱟᱢ ᱛᱚᱵᱮ, ᱵᱚᱞ ᱠᱚ ᱵᱟᱢ ᱮᱱᱮᱡᱼᱟ ᱯᱟᱪᱮ? ᱦᱮᱸ ᱛᱟᱞᱟᱝ᱾ ᱟᱨ ᱵᱟᱹᱜᱤ ᱜᱮ ᱦᱩᱭᱩᱜ ᱠᱟᱱᱟ᱾ ᱵᱟᱹᱜᱤ ᱜᱮ᱾ ᱵᱮᱥ ᱫᱷᱟᱨᱟ ᱚᱞᱚᱜ ᱢᱮ, ᱪᱟᱹᱠᱨᱤ ᱠᱚ ᱧᱟᱢ ᱢᱮ, ᱦᱳᱭ᱾ ᱦᱳᱭ᱾ ᱪᱮᱫ ᱮᱢ ᱪᱟᱹᱠᱨᱤᱭᱟ ᱟᱢ? ᱪᱮᱫ ᱮᱢ ᱴᱟᱨᱜᱮᱴ ᱟᱠᱟᱫᱼᱟ, ᱞᱟᱹᱭ ᱢᱮᱥᱮ? OS᱾ ᱦᱮᱸ? OS᱾ OS? OS ᱮᱢ ᱪᱟᱹᱠᱨᱤᱭᱟ? ᱦᱳᱭ᱾ ᱟᱪᱪᱷᱟ, ᱴᱷᱤᱠ ᱜᱮᱭᱟ, ᱚᱱᱟ ᱦᱤᱥᱟᱹᱵ ᱯᱟᱲᱦᱟᱜ ᱢᱮ, ᱦᱳᱭ ᱪᱮ? ᱦᱳᱭ᱾ ᱦᱳᱭ᱾ ᱟᱨ ᱛᱟᱵᱚᱱ ᱴᱟᱭᱤᱢ ᱥᱟᱰᱮᱱᱟ 8 ᱵᱟᱡᱮ, ᱟᱨ ᱱᱤᱛᱚᱜ ᱫᱚ ᱱᱟᱦᱟᱜ ᱫᱟᱠᱟ ᱠᱚ ᱡᱚᱢ ᱵᱟᱲᱟ ᱠᱟᱛᱮᱫ ᱤᱧ ᱦᱚᱸᱧ ᱡᱟᱹᱯᱤᱫᱟ ᱛᱮᱦᱮᱧ ᱫᱚ ᱚᱱᱜᱟ ᱫᱷᱟᱨᱟ ᱨᱮᱜᱮ᱾ ᱟᱨ ᱜᱟᱯᱟ ᱢᱟ ᱱᱟᱦᱟᱜ ᱚᱱᱮ ᱚᱱᱠᱟ ᱛᱟᱵᱚᱱ ᱴᱟᱴᱟ ᱥᱴᱤᱞ ᱥᱟᱞᱟᱜ ᱟᱹᱰᱤ ᱤᱢᱯᱚᱨᱴᱮᱱᱴ ᱢᱮᱪ ᱢᱮᱱᱟᱜᱼᱟ, ᱛᱮᱦᱮᱧ ᱫᱚ ᱱᱟᱦᱟᱜ ᱟᱞᱮ ᱴᱮᱞᱠᱳ ᱥᱴᱮᱰᱤᱭᱟᱢ ᱨᱮᱜᱮ᱾ ᱟᱨ ᱜᱟᱯᱟ ᱫᱚ ᱱᱟᱦᱟᱜ ᱟᱬᱜᱟ ᱫᱷᱟᱨᱟ ᱨᱮᱜᱮᱧ ᱚᱰᱚᱠᱚᱜᱼᱟ, 10-11 ᱵᱟᱡᱮ ᱠᱚᱛᱮ ᱱᱟᱦᱟᱜ ᱚᱲᱟᱜ ᱠᱷᱚᱱᱟᱜ ᱯᱟᱠᱟᱯᱟᱠᱤ 2-3 ᱜᱷᱚᱱᱴᱟ ᱞᱟᱜᱟᱜᱼᱟ ᱱᱟᱦᱟᱜ ᱴᱟᱴᱟ ᱵᱟᱡᱟᱨ ᱥᱮᱴᱮᱨᱚᱜ ᱞᱟᱹᱜᱤᱫ ᱛᱮ ᱱᱟᱦᱟᱜ ᱛᱟᱵᱚᱱ᱾ ᱟᱨ ᱵᱟᱭᱤᱠ ᱛᱮᱜᱮ ᱱᱟᱦᱟᱜ ᱤᱧ ᱥᱮᱱᱚᱜᱼᱟ᱾ ᱟᱫᱚ ᱚᱱᱮ ᱚᱱᱠᱟ ᱛᱟᱵᱚᱱ ᱤᱧᱟᱹᱜ ᱞᱟᱭᱤᱯᱷ ᱨᱮᱢᱟ ᱫᱤᱱ ᱜᱮ ᱦᱟᱱᱟ ᱱᱟᱣᱟ ᱚᱥᱩᱵᱤᱫᱷᱟ ᱛᱟᱦᱮᱱ ᱠᱟᱱᱟ᱾ ᱤᱧᱟᱹᱜ ᱞᱟᱭᱤᱯᱷ ᱨᱮᱜᱮ ᱱᱚᱝᱠᱟ ᱪᱮ ᱦᱚᱲᱟᱜ ᱞᱟᱭᱤᱯᱷ ᱨᱮᱦᱚᱸ ᱱᱚᱝᱠᱟ ᱚᱥᱩᱵᱤᱫᱷᱟ ᱛᱟᱦᱮᱱ ᱠᱟᱱᱟ, ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱛᱚ ᱤᱧᱟᱹᱜ ᱞᱟᱭᱤᱯᱷ ᱨᱮᱢᱟ ᱚᱱᱮ ᱚᱱᱠᱟ ᱚᱥᱩᱵᱤᱫᱷᱟ ᱫᱤᱱ ᱜᱮ ᱦᱤᱡᱩᱜ ᱠᱟᱱᱟ᱾ ᱟᱨ ᱟᱯᱮ ᱠᱚᱦᱚᱸᱧ ᱞᱟᱹᱭ ᱟᱯᱮ ᱠᱟᱱᱟ, ᱟᱨ ᱟᱯᱮ ᱦᱚᱸ ᱱᱚᱣᱟ ᱠᱷᱚᱵᱚᱨ ᱟᱸᱡᱚᱢ ᱟᱸᱡᱚᱢ ᱛᱮ ᱯᱟᱞᱮ ᱟᱹᱲᱤᱥ ᱜᱮᱯᱮ ᱵᱩᱡᱷᱟᱹᱣ ᱪᱟᱵᱟ ᱠᱮᱜᱼᱟ ᱛᱟᱵᱚᱱ᱾ ᱟᱨ ᱪᱮᱫ ᱤᱧ ᱢᱮᱱᱟ, ᱱᱚᱜᱼᱚ ᱱᱚᱝᱠᱟ ᱟᱡᱟᱨ ᱵᱮᱢᱟᱨ ᱨᱩᱣᱟᱹ ᱦᱟᱹᱥᱩ ᱦᱮᱡ ᱩᱛᱟᱹᱨᱚᱜ ᱠᱟᱱᱟ, ᱟᱹᱰᱤ ᱢᱩᱥᱠᱤᱞᱮᱢ ᱵᱩᱡᱷᱟᱹᱣᱟ᱾ ᱟᱫᱚ ᱨᱟᱱ ᱡᱚᱢ ᱠᱚᱢᱟ ᱪᱟᱹᱞᱩ ᱟᱠᱟᱱᱟ, ᱟᱨ ᱢᱟᱲᱟᱝ ᱛᱮ ᱠᱷᱟᱱ ᱱᱤᱛᱚᱜ ᱱᱚᱨᱢᱟᱞ ᱟᱠᱟᱱᱟ᱾ ᱟᱫᱚ ᱜᱟᱯᱟ ᱢᱮᱪ ᱤᱧ ᱠᱷᱮᱞᱟ ᱪᱮ ᱵᱟᱝ, ᱜᱟᱯᱟ ᱢᱚᱭᱫᱟᱱ ᱥᱮᱴᱮᱨ ᱠᱟᱛᱮᱫ ᱜᱮ ᱱᱟᱦᱟᱜ ᱵᱟᱲᱟᱭᱟ᱾ ᱟᱨ ᱵᱚᱥ ᱮ ᱢᱤᱛᱟᱹᱧ ᱠᱟᱱᱟ, "ᱵᱟᱢ ᱠᱷᱮᱞ ᱨᱮᱦᱚᱸ ᱦᱤᱡᱩᱜ ᱢᱮᱜᱮ᱾" ᱟᱫᱚ ᱜᱟᱯᱟ ᱫᱚ ᱱᱟᱦᱟᱜ ᱤᱧ ᱥᱮᱱᱚᱜ ᱜᱮᱭᱟ ᱱᱤᱦᱟᱹᱛᱤ᱾ ᱟᱫᱚ ᱧᱮᱞᱟ ᱱᱟᱦᱟᱜ ᱵᱚ ᱜᱟᱯᱟᱧ ᱠᱷᱮᱞᱮᱜᱼᱟ ᱪᱮ ᱵᱟᱝᱟ ᱛᱟᱵᱚᱱ᱾ ᱛᱚ ᱚᱠᱛᱚ ᱜᱮ ᱱᱟᱦᱟᱜ ᱮ ᱞᱟᱹᱭᱟ, ᱟᱨ ᱜᱟᱯᱟ ᱢᱮᱪ ᱪᱮᱫ ᱞᱮᱠᱟᱜ ᱠᱟᱱᱟ ᱚᱱᱟ ᱢᱟ ᱱᱟᱦᱟᱜ ᱚᱠᱛᱚ ᱜᱮ ᱱᱟᱦᱟᱜ ᱮ ᱞᱟᱹᱭᱟ᱾ ᱟᱫᱚ ᱚᱲᱟᱜ ᱨᱮᱜᱮ ᱢᱤᱱᱟᱹᱧᱟ ᱱᱤᱛᱚᱜ ᱫᱚ, ᱡᱟᱹᱯᱤᱫ ᱦᱩᱭᱩᱜᱼᱟ ᱟᱬᱜᱟᱛ ᱫᱷᱟᱨᱟ ᱨᱮᱜᱮ ᱛᱟᱵᱚᱱ᱾ ᱟᱨ ᱟᱹᱰᱤ ᱢᱩᱥᱠᱤᱞ ᱜᱮᱢ ᱵᱩᱡᱷᱟᱹᱣᱟ᱾ ᱟᱨ ᱤᱧ ᱡᱟᱦᱟᱸ ᱛᱤᱱᱟᱹᱜ ᱠᱩᱠᱢᱩᱧ ᱧᱮᱞᱟ ᱪᱮ ᱛᱟᱵᱚᱱ, 100% ᱠᱷᱚᱱᱟᱜ ᱫᱚ 1% ᱜᱮᱛᱤᱧ ᱥᱚᱛᱚᱜ ᱠᱟᱱᱟ᱾ ᱢᱟᱱᱮ 99% ᱫᱚ ᱛᱟᱵᱚᱱ ᱢᱟᱱᱮ ᱠᱷᱟᱹᱞᱤ ᱜᱮ, ᱠᱩᱠᱢᱩ ᱧᱮᱞ ᱠᱟᱛᱮᱫ ᱠᱷᱟᱹᱞᱤ ᱵᱮᱠᱟᱨ ᱜᱮ᱾ ᱟᱫᱚ ᱡᱟᱦᱟᱸ ᱛᱤᱱᱟᱹᱜ ᱥᱚᱛᱚᱜ ᱠᱟᱱᱟ ᱚᱱᱟ ᱴᱷᱤᱠ ᱜᱮᱭᱟ, ᱠᱚᱨᱚᱢ ᱠᱚᱯᱟᱞ ᱨᱮ ᱱᱤᱝᱠᱟᱹ ᱜᱮ ᱯᱟᱞᱮᱫ ᱢᱮᱱᱟᱜᱼᱟ᱾ ᱟᱨ ᱪᱮᱫ ᱤᱧ ᱢᱮᱱᱟ, ᱛᱚ ᱪᱷᱩᱴᱟᱹᱣ ᱨᱮᱜᱮᱧ ᱛᱟᱦᱮᱸ ᱠᱚᱜᱼᱟ, ᱦᱟᱨ ᱵᱟᱹᱧ ᱢᱟᱱᱟᱜᱼᱟ᱾ ᱟᱨ ᱱᱤᱝᱠᱟᱹᱱ ᱜᱮᱭᱟ ᱞᱟᱭᱤᱯᱷ ᱫᱚ, ᱱᱤᱝᱠᱟᱹᱱ ᱜᱮᱭᱟ ᱡᱤᱵᱚᱱ ᱫᱚ ᱛᱟᱵᱚᱱ, ᱢᱟᱹᱱᱢᱤ ᱡᱤᱵᱚᱱ ᱫᱚ᱾ ᱦᱚᱭ ᱡᱤᱣᱤ ᱦᱟᱥᱟ ᱦᱚᱲᱢᱚ ᱛᱤᱱᱨᱮ ᱪᱮᱫ ᱵᱚ ᱪᱤᱠᱟᱹᱭᱟ ᱱᱤᱡᱮ ᱦᱚᱸ ᱵᱟᱵᱚ ᱵᱟᱲᱟᱭᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮᱫ ᱤᱧ ᱦᱚᱸ ᱞᱚᱜᱚᱱ ᱫᱷᱟᱨᱟᱧ ᱢᱩᱪᱟᱹᱫ ᱠᱟᱜᱼᱟ᱾ ᱟᱨ ᱱᱮᱠᱥᱴ ᱵᱷᱤᱰᱤᱭᱳ ᱨᱮ ᱱᱟᱦᱟᱜ ᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾